ᱞᱟᱹᱭ ᱟᱠᱚ ᱢᱮ, ᱞᱟᱹᱭ ᱡᱚᱝ ᱢᱟ ᱞᱟᱡᱟᱣ ᱯᱟᱲᱟ, ᱤᱧ ᱪᱮᱫ ᱤᱧ ᱢᱮᱱᱟ ᱫᱤᱥᱚᱢ ᱯᱮᱲᱟ? ᱡᱤᱭᱚᱱ ᱨᱮᱱᱟᱜ ᱛᱟᱲᱟᱢ ᱰᱟᱦᱟᱨ, ᱦᱟᱱᱛᱮ ᱱᱟᱛᱮ ᱦᱚᱨ ᱫᱚ, ᱚᱠᱟ ᱦᱚᱨ ᱛᱮ ᱛᱟᱲᱟᱢᱟ, ᱜᱚᱴᱟ ᱜᱮ ᱡᱟᱱᱟᱢ ᱫᱚ᱾ ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱛᱮᱦᱮᱧ ᱫᱚ ᱱᱟᱦᱟᱜ ᱟᱹᱫᱤᱢ ᱚᱣᱟᱨ ᱡᱟᱨᱯᱟ ᱚᱯᱮᱨᱟ ᱯᱨᱚᱛᱷᱚᱢᱮ ᱥᱴᱮᱡ ᱮᱜᱼᱟ ᱱᱟᱦᱟᱜ ᱱᱚᱣᱟ ᱨᱟᱹᱣᱛᱟᱲᱟ ᱨᱮ᱾ ᱟᱫᱚ ᱱᱟᱦᱟᱜ ᱟᱹᱞᱤᱧ ᱤᱧ ᱪᱟᱞᱟᱜ ᱞᱟᱹᱜᱤᱫ ᱱᱟᱦᱟᱜ, ᱨᱚᱢᱮᱥ ᱵᱟᱹᱵᱩ ᱛᱟᱹᱞᱤᱧ ᱛᱟᱦᱞᱮ ᱫᱩᱲᱩᱵ ᱟᱠᱟᱱᱟᱭ᱾ ᱟᱫᱚ ᱱᱟᱦᱟᱜ ᱢᱟᱱᱮ ᱪᱟᱞᱟᱣ ᱢᱟ ᱪᱟᱞᱟᱣ ᱦᱩᱭᱩᱜ ᱠᱟᱱᱟ, ᱟᱫᱚ ᱢᱟᱲᱟᱝ ᱞᱟᱡ ᱯᱮᱨᱮᱡ ᱦᱩᱭᱩᱜᱼᱟ ᱵᱟᱪᱮ, ᱚᱱᱟ ᱠᱷᱟᱹᱛᱤᱨ ᱟᱫᱚ ᱱᱟᱦᱟᱜ ᱱᱚᱣᱟ ᱦᱳᱴᱮᱞ ᱨᱮ ᱢᱮᱱᱟᱜ ᱞᱤᱧᱟ᱾ ᱯᱩᱨᱟᱹ ᱱᱚᱣᱟ ᱱᱚᱜᱼᱚᱭ ᱱᱟᱦᱟᱜ ᱳᱵᱷᱟᱨ ᱵᱨᱤᱡᱽ ᱠᱟᱱᱟ ᱱᱚᱣᱟ ᱫᱚ, ᱯᱩᱨᱟᱹ ᱢᱮᱱ ᱨᱳᱰ ᱫᱷᱟᱨᱮ ᱨᱮ, ᱯᱩᱨᱟᱹ ᱵᱤᱱᱫᱟᱥ ᱦᱳᱴᱮᱞ᱾ ᱱᱚᱰᱮᱱᱟᱜ ᱡᱚᱢᱟᱜ ᱢᱟᱱᱮ ᱵᱟᱹᱲᱤᱧ ᱠᱩᱥᱤᱭᱟᱜᱼᱟ, ᱵᱩᱡᱷᱟᱹᱣ᱾ ᱱᱚᱰᱮ ᱢᱟᱱᱮ ᱢᱟᱨᱟᱝ ᱢᱟᱨᱟᱝ ᱨᱩᱴᱤ ᱠᱚ ᱮᱢᱚᱜᱼᱟ ᱟᱨ ᱫᱚᱦᱤ ᱠᱚ ᱮᱢᱚᱜᱼᱟ᱾ ᱚᱱᱟ ᱫᱚᱦᱤ ᱢᱟᱱᱮ ᱡᱟᱹᱥᱛᱤᱧ ᱠᱩᱥᱤᱭᱟᱜᱼᱟ, ᱚᱱᱟ ᱠᱷᱟᱹᱛᱤᱨ ᱱᱚᱰᱮ ᱦᱮᱡ ᱫᱚ, ᱵᱟᱪᱮ᱾ ᱢᱟᱲᱟᱝ ᱞᱤᱧ ᱡᱚᱢ ᱞᱮᱜᱮ, ᱛᱟᱨᱯᱚᱨᱮ ᱵᱚᱱ ᱪᱟᱞᱟᱜᱼᱟ᱾ ᱡᱚᱢᱟᱜ ᱥᱮᱴᱮᱨ ᱩᱛᱟᱹᱨ ᱠᱟᱱᱟ᱾ ᱟᱫᱚ ᱱᱤᱛᱚᱜ ᱵᱚᱱ ᱧᱮᱞᱟ ᱪᱮᱫ ᱠᱚ ᱡᱚᱢᱟᱜ ᱥᱮᱴᱮᱨ ᱟᱠᱟᱱᱟ᱾ ᱯᱩᱨᱟᱹ ᱞᱚᱵ ᱜᱮ, ᱫᱟᱹᱞ, ᱥᱚᱵᱽᱡᱤ, ᱱᱚᱜᱼᱚ ᱱᱟ ᱦᱩᱭᱩᱜ ᱠᱟᱱᱟ ᱤᱧᱟᱹᱜ ᱯᱷᱮᱵᱟᱨᱟᱭᱤᱴ ᱫᱚᱦᱤ, ᱟᱨ ᱱᱚᱣᱟ ᱫᱚ ᱵᱷᱚᱱᱰᱤ ᱵᱷᱟᱡᱟ, ᱟᱨ ᱱᱚᱣᱟ ᱫᱚ ᱨᱩᱴᱤ᱾ ᱱᱚᱰᱮ ᱫᱚ ᱡᱤᱞ ᱵᱟᱝ ᱧᱟᱢᱚᱜᱼᱟ᱾ ᱱᱚᱰᱮ ᱫᱚ ᱡᱤᱞ ᱠᱚᱫᱚ ᱵᱟᱭ ᱧᱟᱢᱚᱜᱼᱟ, ᱱᱚᱰᱮ ᱫᱚ ᱥᱟᱫᱟ ᱜᱮ᱾ ᱟᱫᱚ ᱡᱤᱞ, ᱟᱵᱚ ᱢᱟ ᱟᱹᱫᱤᱢ ᱚᱣᱟᱨ ᱡᱟᱨᱯᱟ ᱨᱮ ᱡᱤᱞ ᱡᱚᱢ ᱛᱮᱵᱚᱱ ᱞᱟᱸᱜᱟ ᱪᱟᱵᱟ ᱟᱠᱟᱱᱟ᱾ ᱟᱫᱚ ᱚᱱᱟᱛᱮ ᱡᱤᱞ ᱠᱚᱫᱚ ᱵᱟᱝ ᱡᱚᱢ ᱦᱩᱭᱩᱜ ᱠᱟᱱᱟ ᱱᱮᱛᱟᱨ ᱩᱱᱟᱹᱜ᱾ ᱴᱷᱤᱠ ᱜᱮᱭᱟ, ᱱᱚᱣᱟ ᱞᱤᱧ ᱡᱚᱢ ᱞᱮᱜᱮ, ᱛᱟᱨᱯᱚᱨᱮ ᱢᱟᱲᱟᱝ ᱥᱮᱱ ᱵᱚᱱ ᱪᱟᱞᱟᱜᱼᱟ᱾ ᱯᱷᱟᱭᱱᱟᱞᱤ ᱡᱚᱢ ᱥᱤᱨᱟᱹᱣ ᱮᱱᱟᱞᱤᱧ᱾ ᱦᱩᱭᱱᱟ᱾ ᱟᱨ ᱱᱤᱛᱚᱜ ᱫᱚ ᱱᱟᱦᱟᱜ ᱞᱤᱧ ᱢᱚᱦᱰᱟᱜ ᱠᱟᱱᱟ᱾ ᱟᱨ ᱞᱟᱹᱭ ᱟᱠᱚ ᱪᱮᱛᱟ ᱦᱚᱨ ᱨᱮ ᱱᱟᱦᱟᱜ ᱦᱟᱹᱛᱤ ᱢᱮᱱᱟᱜ ᱠᱚᱣᱟ᱾ ᱴᱷᱤᱠ ᱜᱮᱭᱟ, ᱡᱩᱫᱤ ᱦᱟᱹᱛᱤ ᱵᱚᱱ ᱧᱟᱢ ᱠᱚ ᱠᱷᱟᱱ ᱦᱟᱸᱜ ᱟᱯᱮ ᱦᱚᱸ ᱱᱟᱦᱟᱜ ᱤᱧ ᱧᱮᱞ ᱦᱚᱪᱚ ᱯᱮᱭᱟ᱾ ᱟᱨ ᱵᱟᱹᱞᱤᱧ ᱧᱟᱢ ᱠᱚ ᱠᱷᱟᱱ ᱢᱟ ᱱᱟᱦᱟᱜ ᱴᱷᱤᱠ ᱜᱮᱭᱟ, ᱡᱟᱛᱨᱟ ᱜᱮᱵᱚᱱ ᱧᱮᱞᱟ᱾ ᱴᱷᱤᱠ ᱜᱮᱭᱟ, ᱪᱚᱞᱚ ᱵᱚᱱ᱾ ᱯᱷᱟᱭᱱᱟᱞᱤ ᱱᱟᱦᱟᱜ ᱥᱮᱴᱮᱨ ᱩᱛᱟᱹᱨ ᱦᱩᱭ ᱟᱠᱟᱱᱟ᱾ ᱟᱨ ᱱᱚᱜᱼᱚᱭ ᱱᱟᱦᱟᱜ ᱯᱨᱳᱜᱨᱟᱢ ᱱᱟᱦᱟᱜ ᱮᱛᱚᱦᱚᱵ ᱩᱛᱟᱹᱨᱚᱜ ᱠᱟᱱᱟ ᱱᱟᱦᱟᱜ ᱜᱮᱴ ᱢᱤᱭᱩᱡᱤᱠ᱾ ᱦᱟᱱᱛᱮ ᱨᱮ ᱥᱩᱱᱫᱚᱨ ᱵᱟᱹᱵᱩ, ᱦᱟᱱᱛᱮ ᱨᱮ᱾ ᱢᱮᱱᱠᱷᱟᱱ ᱟᱢ ᱜᱮᱥᱮ ᱛᱮᱦᱮᱧ ᱡᱮᱞ ᱛᱮᱢ ᱪᱟᱞᱟᱜᱼᱟ᱾ ᱜᱟᱯᱟ ᱱᱩᱠᱩ ᱫᱤᱥᱚᱢ ᱦᱚᱲ ᱠᱚ ᱠᱩᱞᱤᱧᱟ, ᱠᱟᱨᱟᱱ, ᱪᱟᱹᱠᱨᱤ ᱠᱟᱛᱮ ᱟᱢᱟᱜ ᱥᱚᱝᱥᱟᱨ ᱞᱟᱹᱜᱤᱫ ᱪᱮᱫ ᱮᱢ ᱪᱤᱠᱟᱹ ᱟᱠᱟᱜᱼᱟ? ᱟᱢ ᱵᱟᱵᱟ ᱞᱟᱹᱜᱤᱫ ᱪᱮᱫ ᱮᱢ ᱪᱤᱠᱟᱹ ᱟᱠᱟᱜᱼᱟ? ᱟᱢᱨᱮᱱ ᱵᱚᱭᱦᱟ ᱢᱤᱥᱨᱟ ᱞᱟᱹᱜᱤᱫ ᱪᱮᱫ ᱮᱢ ᱪᱤᱠᱟᱹ ᱟᱠᱟᱜᱼᱟ? ᱩᱱ ᱥᱚᱢᱚᱭ ᱱᱩᱠᱩ ᱫᱤᱥᱚᱢ ᱦᱚᱲ ᱫᱚ ᱪᱮᱫ ᱛᱮᱞᱟᱧ ᱮᱢᱟ ᱠᱚᱣᱟ ᱵᱟᱵᱟ? ᱞᱟᱹᱭ ᱟᱠᱚ ᱢᱮ, ᱞᱟᱹᱭ ᱡᱚᱝ ᱢᱟ ᱞᱟᱡᱟᱣ ᱯᱟᱲᱟ, ᱤᱧ ᱪᱮᱫ ᱤᱧ ᱢᱮᱱᱟ ᱫᱤᱥᱚᱢ ᱯᱮᱲᱟ? ᱡᱤᱭᱚᱱ ᱨᱮᱱᱟᱜ ᱛᱟᱲᱟᱢ ᱰᱟᱦᱟᱨ, ᱦᱟᱱᱛᱮ ᱱᱟᱛᱮ ᱦᱚᱨ ᱫᱚ, ᱚᱠᱟ ᱦᱚᱨ ᱛᱮ ᱛᱟᱲᱟᱢᱟ, ᱜᱚᱴᱟ ᱜᱮ ᱡᱟᱱᱟᱢ ᱫᱚ᱾ ᱡᱤᱭᱚᱱ ᱨᱮᱱᱟᱜ ᱛᱟᱲᱟᱢ ᱰᱟᱦᱟᱨ, ᱦᱟᱱᱛᱮ ᱱᱟᱛᱮ ᱦᱚᱨ ᱫᱚ, ᱚᱠᱟ ᱦᱚᱨ ᱛᱮ ᱛᱟᱲᱟᱢᱟ, ᱜᱚᱴᱟ ᱜᱮ ᱡᱟᱱᱟᱢ ᱫᱚ᱾ ᱛᱤᱱᱟᱹᱜ ᱟᱥᱟ ᱠᱩᱠᱢᱩ ᱵᱟᱝ ᱥᱟᱹᱨᱤ ᱞᱮᱱᱟ, ᱢᱚᱱᱮ ᱡᱤᱣᱤ ᱞᱚᱞᱚ ᱮᱲᱮ ᱞᱟᱝᱛᱮ, ᱪᱤᱠᱟᱹᱛᱮ ᱥᱚᱫᱚᱨᱟ ᱛᱮᱦᱮᱧ ᱡᱚᱞᱚᱱ ᱡᱤᱣᱤ ᱠᱟᱹᱦᱱᱤ᱾ ᱞᱟᱹᱭ ᱡᱚᱝ ᱢᱟ ᱞᱟᱡᱟᱣ ᱯᱟᱲᱟ, ᱪᱮᱫ ᱤᱧ ᱢᱮᱱᱟ ᱫᱤᱥᱚᱢ ᱯᱮᱲᱟ᱾ ᱞᱟᱹᱭ ᱡᱚᱝ ᱢᱟ ᱞᱟᱡᱟᱣ ᱯᱟᱲᱟ, ᱪᱮᱫ ᱤᱧ ᱢᱮᱱᱟ ᱫᱤᱥᱚᱢ ᱯᱮᱲᱟ᱾ ᱡᱟᱛᱨᱟ ᱪᱟᱵᱟᱭᱮᱱᱟ᱾ ᱱᱤᱛᱚᱜ ᱥᱟᱢᱟᱱ ᱠᱚ ᱡᱚᱛᱚ ᱠᱚ ᱥᱟᱢᱴᱟᱣ ᱪᱟᱵᱟ ᱠᱮᱜᱼᱟ᱾ ᱦᱟᱱᱛᱮ ᱨᱮ ᱪᱷᱩᱴᱟᱹᱣ ᱠᱟᱱ ᱜᱮᱭᱟᱭ ᱪᱚᱱᱟ ᱵᱷᱟᱹᱭ᱾ ᱟᱨ ᱱᱚᱛᱮ ᱨᱮ ᱩᱯᱟᱹᱵᱷᱟᱹᱭ ᱦᱟᱱᱛᱮ ᱨᱮ ᱩᱱᱤ ᱥᱟᱢᱵᱟᱣᱮᱫᱼᱟᱭ᱾ ᱟᱨ ᱫᱮᱞᱟ ᱵᱚᱱ ᱧᱮᱞ ᱠᱚᱣᱟ ᱥᱴᱟᱯ ᱠᱚ᱾ ᱟᱨ ᱡᱟᱛᱨᱟ ᱪᱟᱵᱟᱭᱮᱱᱟ, ᱟᱫᱚ ᱱᱤᱛᱚᱜ ᱫᱚ ᱱᱩᱭ ᱜᱚᱢᱠᱮ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱢᱟ ᱜᱚᱢᱠᱮ, ᱪᱮᱫ ᱞᱮᱠᱟ ᱞᱟᱹᱭ ᱵᱤᱱ᱾ ᱜᱚᱢᱠᱮ? ᱟᱹᱰᱤ ᱢᱚᱡᱽ ᱜᱮ᱾ ᱟᱫᱚ ᱛᱮᱦᱮᱧ ᱯᱨᱚᱛᱷᱚᱢ ᱯᱨᱳᱜᱨᱟᱢ ᱛᱟᱵᱚᱱ, ᱦᱮᱸ ᱪᱮ? ᱟᱫᱚ ᱯᱮ ᱠᱚᱨᱟᱣ ᱠᱮᱜᱼᱟ, ᱟᱞᱮ ᱢᱟᱞᱮ ᱧᱮᱞ ᱠᱮᱜᱼᱟ, ᱛᱚ ᱟᱞᱮ ᱢᱟ ᱴᱷᱤᱠ ᱜᱮᱞᱮ ᱵᱩᱡᱷᱟᱹᱣ ᱠᱮᱜᱼᱟ᱾ ᱛᱚ ᱟᱯᱮ ᱠᱚᱨᱟᱣ ᱡᱚᱠᱷᱚᱱ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱫᱚ ᱠᱟᱹᱡ ᱪᱩᱞᱩᱝ ᱵᱚᱨᱚ ᱫᱷᱟᱨᱟ ᱞᱮ ᱵᱩᱡᱷᱟᱹᱣ ᱠᱮᱜᱼᱟ, ᱯᱷᱟᱥᱴ ᱠᱟᱱᱟ ᱥᱮ᱾ ᱟᱪᱪᱷᱟ᱾ ᱵᱚᱨᱚ ᱵᱚᱨᱚ ᱛᱮᱞᱮ ᱠᱚᱨᱟᱣ ᱠᱮᱜᱼᱟ᱾ ᱥᱴᱮᱡᱽ ᱨᱤᱦᱟᱨᱥᱮᱞ ᱦᱚᱸ ᱵᱟᱝ ᱦᱩᱭ ᱞᱮᱱ ᱛᱟᱦᱮᱸᱫ, ᱚᱱᱞᱤ ᱵᱤᱡᱮᱢ ᱨᱮ ᱩᱰᱩᱠ ᱦᱩᱭ ᱞᱮᱱᱟ᱾ ᱟᱪᱪᱷᱟ᱾ ᱡᱟᱦᱳᱠ, ᱚᱰᱤᱭᱮᱱᱥ ᱥᱟᱴᱤᱥᱯᱷᱮᱠᱥᱚᱱ ᱮᱢ ᱞᱮᱠᱟ ᱫᱚ ᱠᱟᱹᱢᱤ ᱦᱩᱭ ᱠᱟᱱ ᱜᱮᱭᱟ᱾ ᱦᱳᱭ, ᱦᱳᱭ᱾ ᱦᱚᱲ ᱱᱟᱜ ᱵᱟᱠᱚ ᱡᱟᱹᱯᱤᱫ ᱞᱮᱫ, ᱚᱱᱟ ᱛᱮ ᱱᱟᱜ ᱴᱷᱤᱠᱟᱹ ᱠᱮᱜᱼᱟ ᱡᱮ ᱵᱟᱝᱟ, ᱵᱮᱥ ᱜᱮᱠᱚ ᱵᱩᱡᱷᱟᱹᱣᱮᱫᱼᱟ᱾ ᱟᱨ ᱱᱩᱭ ᱜᱚᱢᱠᱮ, ᱪᱮᱫ ᱞᱮᱠᱟ ᱵᱤᱱ, ᱡᱟᱦᱟᱱᱟᱜ ᱠᱚᱵᱤᱱ ᱢᱮᱱ ᱧᱚᱜᱟ? ᱪᱮᱫ ᱟᱫᱚ ᱵᱚᱱ ᱢᱮᱱᱟ? ᱢᱮᱱ ᱢᱟ ᱩᱥᱩᱨ ᱢᱟ ᱩᱥᱩᱨ ᱠᱟᱱ ᱜᱮᱭᱟ᱾ ᱮᱱᱛᱮ ᱨᱮᱦᱚᱸ ᱤᱱᱟᱹ ᱟᱹᱞᱤᱧ ᱢᱟ ᱢᱩᱪᱟᱹᱫ ᱨᱮ ᱱᱤᱛᱚᱜ ᱫᱚᱠᱚ ᱫᱮᱡᱚᱜ ᱠᱟᱱ ᱛᱟᱵᱚᱣᱟ, ᱦᱮᱸ ᱪᱮ? ᱱᱚᱣᱟ ᱥᱟᱢᱟᱱ ᱠᱚ ᱞᱟᱫᱮ ᱥᱟᱢᱟᱱ ᱠᱚᱠᱚ ᱞᱟᱫᱮᱭᱮᱫ ᱛᱟᱠᱚᱣᱟ᱾ ᱟᱫᱚ ᱱᱤᱛᱚᱜ ᱫᱚᱵᱚᱱ ᱨᱚᱯᱚᱲ ᱧᱚᱜᱚᱜᱼᱟ ᱟᱹᱫᱤᱢ ᱚᱣᱟᱨ ᱡᱟᱨᱯᱟ ᱨᱤᱱᱤᱡ ᱯᱩᱨᱟᱹ ᱴᱚᱯ ᱥᱤᱝᱜᱟᱨ, ᱯᱷᱮᱢᱟᱥ ᱥᱤᱝᱜᱟᱨ ᱥᱩᱱᱫᱚᱨ ᱵᱮᱴᱟ, ᱟᱞᱮᱭᱤᱡ ᱵᱮᱴᱟ ᱠᱟᱱᱟ ᱱᱩᱭ ᱫᱚ, ᱦᱮᱸ ᱪᱮ? ᱢᱟᱥᱮ ᱵᱮᱴᱟ᱾ ᱡᱚᱦᱟᱨ ᱜᱮ ᱛᱟᱵᱚ᱾ ᱟᱨ ᱱᱚᱜᱼᱚᱭ ᱱᱟᱦᱟᱜ ᱛᱮᱦᱮᱧ ᱫᱚᱞᱮ ᱡᱟᱛᱨᱟ ᱠᱮᱜᱼᱟ ᱱᱚᱣᱟ ᱨᱟᱹᱣᱛᱚᱲᱟ ᱟᱹᱛᱩ, ᱰᱟᱞᱵᱚᱝᱜᱚᱲ ᱮᱨᱤᱭᱟ ᱨᱮ ᱱᱟᱦᱟᱜ᱾ ᱟᱨ ᱡᱟᱛᱨᱟ ᱫᱚ ᱱᱟᱦᱟᱜ ᱞᱮ ᱪᱟᱵᱟ ᱠᱮᱜᱼᱟ ᱛᱟᱵᱚ, ᱟᱞᱮᱭᱟᱜ ᱯᱩᱭᱞᱩ ᱯᱮᱱᱰᱮᱞ ᱛᱟᱦᱮᱸ ᱠᱟᱱᱟ᱾ ᱟᱨ ᱨᱟᱹᱥᱠᱟᱹ ᱛᱟᱦᱮᱸᱫ ᱛᱤᱱᱟᱹᱜ ᱵᱩᱡᱷᱟᱹᱜ ᱠᱟᱱᱟ, ᱵᱚᱛᱚᱨ ᱦᱚᱸ ᱤᱱᱟᱹᱜ ᱜᱮ ᱵᱩᱡᱷᱟᱹᱜ ᱠᱟᱱᱟ᱾ ᱦᱳᱭ᱾ ᱟᱨ ᱮᱱᱛᱮ ᱨᱮᱦᱚᱸ ᱡᱟᱦᱳᱠ ᱩᱱᱟᱹᱜ ᱠᱷᱟᱨᱟᱯ ᱩᱛᱟᱹᱨ ᱫᱚ ᱱᱟᱦᱟᱜ ᱵᱟᱞᱮ ᱯᱨᱳᱜᱨᱟᱢ ᱟᱠᱟᱫᱼᱟ, ᱢᱚᱴᱟᱢᱩᱴᱤ ᱴᱷᱤᱠ ᱫᱷᱟᱨᱟ ᱜᱮ ᱟᱞᱮ ᱦᱤᱥᱟᱹᱵ ᱛᱮᱫᱚ᱾ ᱢᱟᱱᱮ ᱚᱰᱤᱭᱮᱱᱥ ᱴᱷᱮᱱ ᱢᱟᱱᱮ ᱴᱷᱤᱠᱟᱹᱜ ᱠᱟᱱ ᱫᱚ, ᱚᱰᱤᱭᱮᱱᱥ ᱵᱟᱠᱚ ᱡᱟᱹᱯᱤᱫ ᱟᱠᱟᱫ ᱫᱚ᱾ ᱵᱟᱠᱚ ᱡᱟᱹᱯᱤᱫ ᱟᱠᱟᱫ ᱫᱚ, ᱦᱳᱭ᱾ ᱵᱟᱝᱠᱷᱟᱱ ᱠᱚ ᱡᱟᱹᱯᱤᱫ ᱠᱟᱜᱼᱟ ᱦᱩᱱᱟᱹᱝ᱾ ᱦᱳᱭ, ᱡᱩᱫᱤ ᱵᱟᱝ ᱜᱟᱱ ᱠᱚᱜ ᱠᱷᱟᱱ ᱫᱚ ᱡᱟᱹᱯᱤᱫ ᱠᱮᱭᱟ ᱠᱚ ᱦᱩᱱᱟᱹᱝ᱾ ᱟᱫᱚ ᱵᱟᱠᱚ ᱡᱟᱹᱯᱤᱫ ᱠᱟᱜᱼᱟ, ᱯᱩᱨᱟᱹ ᱢᱤᱫ ᱧᱤᱫᱟᱹ ᱢᱟᱱᱮ ᱫᱩᱲᱩᱵ ᱠᱟᱛᱮ ᱠᱚᱭᱚᱜ ᱠᱟᱛᱮ ᱠᱚ ᱟᱸᱜᱟ ᱟᱠᱟᱜᱼᱟ᱾ ᱚᱸᱰᱮ ᱴᱷᱤᱠᱟᱹᱜ ᱠᱟᱱᱟ ᱡᱮ ᱵᱮᱥ ᱜᱮ ᱡᱟᱛᱨᱟ ᱦᱩᱭ ᱟᱠᱟᱱᱟ᱾ ᱟᱨ ᱜᱟᱯᱟ ᱢᱮᱭᱟᱝ ᱱᱟᱦᱟᱜ ᱚᱠᱟᱨᱮ ᱟᱨ ᱯᱨᱳᱜᱨᱟᱢ ᱫᱚ? ᱜᱟᱯᱟ, ᱛᱮᱦᱮᱧ ᱫᱚ ᱱᱟᱦᱟᱜ ᱛᱟᱞᱮ ᱵᱟᱹᱱᱩᱜᱼᱟ, ᱟᱨ ᱜᱟᱯᱟ ᱫᱚ ᱱᱟᱦᱟᱜ ᱢᱮᱱᱟᱜᱼᱟ ᱥᱟᱹᱨᱩ ᱡᱷᱟᱨᱱᱟ, ᱚᱱᱟ ᱫᱚ ᱥᱟᱝᱠᱷᱟ ᱵᱟᱸᱜᱟ ᱵᱟᱨᱤᱯᱚᱫᱟ ᱵᱷᱤᱲᱟᱹᱣ ᱨᱮᱱᱟᱜ ᱢᱮᱱᱟᱜᱼᱟ᱾ ᱦᱮᱸ, ᱦᱮᱸ᱾ ᱟᱨ ᱢᱮᱭᱟᱝ ᱫᱚ ᱱᱟᱦᱟᱜ ᱛᱟᱵᱚ ᱱᱚᱣᱟ ᱨᱚᱢᱦᱟ ᱪᱟᱸᱫᱩᱣᱟᱹ, ᱪᱟᱸᱫᱩᱣᱟᱹ ᱵᱞᱚᱠ ᱜᱮ ᱯᱟᱲᱟᱜᱼᱟ ᱪᱮ? ᱦᱳᱭ, ᱦᱳᱭ᱾ ᱦᱳᱭ, ᱪᱟᱸᱫᱩᱣᱟᱹ ᱵᱞᱚᱠ ᱜᱮ ᱱᱟᱦᱟᱜ᱾ ᱚᱸᱰᱮ ᱢᱮᱱᱟᱜᱼᱟ ᱱᱟᱦᱟᱜ ᱛᱟᱵᱚ᱾ ᱟᱨ ᱡᱟᱹᱥᱛᱤ ᱫᱚ ᱱᱟᱦᱟᱜ ᱵᱟᱹᱧ ᱨᱚᱲᱮᱫᱼᱟ᱾ ᱦᱳᱭ, ᱦᱳᱭ᱾ ᱱᱚᱣᱟ ᱨᱚᱵᱤᱫᱟ ᱪᱮᱱᱮᱞ ᱠᱚ ᱡᱟᱦᱟᱸᱭ ᱯᱮ ᱧᱮᱞᱮᱫᱼᱟ ᱛᱟᱵᱚ, ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱧᱚᱜ ᱠᱟᱜ ᱯᱮ, ᱟᱨ ᱥᱮᱭᱟᱨ ᱠᱚᱢᱮᱱᱴ ᱟᱞᱚ ᱯᱮ ᱦᱤᱲᱤᱧᱟ ᱛᱟᱵᱚᱱ᱾ ᱴᱷᱤᱠ ᱜᱮᱭᱟ᱾ ᱥᱩᱱᱫᱚᱨ ᱵᱮᱴᱟ ᱦᱚᱸ ᱱᱟᱜ ᱤᱭᱟᱹ ᱪᱮᱱᱮᱞ ᱢᱮᱱᱟᱜ ᱛᱟᱭᱟ᱾ ᱦᱳᱭ᱾ ᱞᱤᱝᱠ ᱨᱮ ᱱᱟᱜ ᱤᱧ ᱮᱢ ᱠᱟᱜ ᱠᱟᱱᱟ ᱰᱤᱥᱠᱨᱤᱯᱥᱚᱱ ᱨᱮ, ᱦᱮᱸ᱾ ᱩᱱᱤᱭᱟᱜ ᱚᱸᱰᱮ ᱪᱟᱞᱟᱣ ᱠᱟᱛᱮ ᱱᱟᱜ ᱥᱟᱵᱥᱠᱨᱟᱭᱤᱵ ᱠᱟᱜ ᱯᱮ, ᱦᱮᱸ ᱪᱮ? ᱴᱷᱤᱠ ᱜᱮᱭᱟ᱾ ᱥᱟᱱᱟᱢ ᱠᱚᱜᱮ ᱡᱚᱦᱟᱨ, ᱥᱮᱛᱟᱜ ᱯᱟᱭᱟᱨ ᱨᱮ᱾ ᱟᱹᱞᱤᱧ ᱢᱚᱫᱚᱱ ᱢᱳᱦᱚᱱ ᱦᱟᱸᱥᱫᱟ, ᱥᱟᱨᱡᱚᱢ ᱜᱟᱰᱟ, ᱡᱟᱦᱟᱸ ᱨᱟᱣᱛᱚᱨᱟ ᱛᱮ ᱯᱨᱳᱜᱨᱟᱢ ᱛᱟᱦᱮᱸ ᱠᱟᱱ ᱛᱟᱦᱮᱸ, ᱯᱷᱟᱥᱴ ᱯᱨᱳᱜᱨᱟᱢ ᱛᱟᱞᱮ᱾ ᱢᱚᱴᱟᱢᱩᱴᱤ ᱟᱞᱮ ᱦᱤᱥᱟᱹᱵ ᱛᱮ ᱵᱷᱟᱹᱞᱤ ᱜᱮ ᱦᱩᱭ ᱠᱟᱱ ᱞᱮᱠᱟ ᱦᱟᱸᱜ ᱞᱮ ᱵᱩᱡᱮᱜᱼᱟ᱾ ᱡᱟᱦᱟᱸ ᱟᱫᱚ ᱛᱮᱦᱮᱧᱟᱜ ᱯᱨᱳᱜᱨᱟᱢ ᱢᱮᱱᱟᱜᱼᱟ, ᱛᱮᱦᱮᱧ ᱫᱚ ᱵᱟᱹᱪᱩᱜ ᱟᱠᱟᱫ ᱛᱟᱞᱮᱭᱟ ᱱᱟᱦᱟᱜ᱾ ᱦᱮᱸ᱾ ᱜᱟᱯᱟ ᱯᱨᱳᱜᱨᱟᱢ ᱢᱮᱱᱟᱜᱼᱟ᱾ ᱛᱚ ᱟᱹᱫᱤᱢ ᱚᱣᱟᱨ ᱡᱟᱨᱯᱟ ᱟᱯᱮ ᱚᱠᱟ ᱠᱚᱨᱮ ᱱᱟᱦᱟᱜ ᱟᱨ ᱯᱨᱳᱜᱨᱟᱢ ᱠᱚ ᱡᱩᱫᱤ ᱦᱟᱸᱜ ᱛᱟᱦᱮᱸ ᱠᱚᱜᱼᱟ, ᱵᱟᱲᱟᱭ ᱧᱟᱢ ᱟᱯᱮ ᱱᱚᱣᱟ ᱠᱚᱨᱮ ᱠᱷᱚᱱᱟᱜ ᱯᱮ᱾ ᱦᱳᱭ, ᱦᱳᱭ᱾ ᱚᱱᱟ ᱠᱟᱛᱷᱟ ᱯᱮ ᱵᱟᱲᱟᱭ ᱧᱟᱢᱟ, ᱚᱸᱰᱮ ᱥᱮᱱᱚᱜ ᱛᱟᱵᱚᱱ ᱯᱮ᱾ ᱧᱟᱯᱟᱢ ᱟᱵᱚ, ᱟᱞᱮ ᱥᱟᱞᱟᱜ ᱦᱚᱸᱯᱮ ᱧᱟᱯᱟᱢ ᱫᱟᱲᱮᱭᱟᱜᱼᱟ᱾ ᱠᱷᱟᱹᱞᱤ ᱪᱮᱱᱮᱞ ᱦᱚᱲ ᱥᱟᱞᱟᱜ ᱫᱚ ᱵᱟᱝᱟ, ᱟᱞᱮ ᱥᱟᱞᱟᱜ ᱦᱚᱸᱯᱮ ᱧᱟᱯᱟᱢ ᱫᱟᱲᱮᱭᱟᱜ ᱜᱮᱭᱟ᱾ ᱦᱳᱭ, ᱦᱳᱭ᱾ ᱦᱤᱡᱩᱜ ᱯᱮ ᱱᱚᱝᱠᱟ ᱜᱮ, ᱡᱟᱦᱟᱸ ᱨᱮᱜᱮ ᱠᱚ ᱡᱟᱨᱯᱟ, ᱟᱹᱫᱤᱢ ᱚᱣᱟᱨ ᱡᱟᱨᱯᱟ ᱦᱤᱡᱩᱜᱼᱟ, ᱧᱮᱞ ᱦᱤᱡᱩᱜ ᱯᱮ᱾ ᱡᱚᱛᱚ ᱵᱳᱭ ᱜᱮ ᱱᱟᱦᱟᱜ ᱴᱚᱯ ᱜᱮᱭᱟ ᱵᱟᱪᱮ? ᱦᱳᱭ, ᱦᱮᱸ, ᱴᱚᱯ ᱜᱮᱭᱟ, ᱡᱚᱛᱚ ᱵᱳᱭ ᱜᱮ ᱵᱷᱟᱹᱜᱤ ᱜᱮᱭᱟ᱾ ᱴᱷᱤᱠ ᱜᱮᱭᱟ ᱛᱚᱵᱮ᱾ ᱟᱪᱪᱷᱟ, ᱟᱪᱪᱷᱟ, ᱴᱷᱤᱠ ᱢᱮᱱᱟᱜᱼᱟ, ᱢᱟ, ᱛᱚ ᱡᱚᱦᱟᱨ ᱜᱮ, ᱥᱮᱛᱟᱜ ᱯᱟᱭᱟᱨ ᱟᱨ ᱫᱩᱥᱨᱟᱹ᱾ ᱢᱟ᱾ ᱨᱮ ᱫᱩᱲᱩᱵ ᱟᱠᱟᱱᱟ ᱠᱟᱢᱨᱟᱭ ᱫᱟᱢᱟ᱾ ᱟᱪᱪᱷᱟ, ᱢᱟ ᱛᱚᱵᱮ ᱡᱚᱛᱚ ᱠᱚᱜᱮ ᱛᱟᱵᱚᱱ ᱥᱮᱛᱟᱜ ᱵᱮᱲᱟ ᱨᱮᱱᱟᱜ ᱡᱚᱦᱟᱨ᱾ ᱟᱫᱚ ᱱᱚᱜᱼᱚᱭ ᱡᱟᱛᱨᱟ ᱠᱮᱜᱼᱟ ᱞᱮ ᱛᱟᱵᱚᱱ, ᱛᱮᱦᱮᱧ ᱳᱯᱮᱱᱤᱝ ᱠᱮᱜᱼᱟ ᱞᱮ, ᱡᱟᱭᱦᱳᱠ᱾ ᱟᱫᱚ ᱦᱟᱸᱜ ᱯᱟᱞᱮᱱ ᱟᱞᱮ ᱢᱟ ᱵᱟᱞᱮ ᱵᱩᱡᱷᱟᱹᱣ ᱜᱚᱫ ᱫᱟᱲᱮᱭᱟᱫᱟ, ᱛᱚ ᱞᱟᱹᱭ ᱟᱵᱚᱱᱟ ᱱᱟᱦᱟᱜ ᱠᱚ ᱫᱤᱥᱚᱢ ᱦᱚᱲ ᱜᱮ ᱪᱮᱫ ᱞᱮᱠᱟ ᱦᱩᱭᱮᱱᱟ᱾ ᱦᱳᱭ, ᱦᱳᱭ᱾ ᱟᱨ ᱢᱟ ᱛᱚᱞᱟᱥ ᱫᱚᱦᱚᱭ ᱢᱟ, ᱛᱮᱦᱮᱧ ᱠᱷᱚᱱ ᱱᱟᱦᱟᱜ ᱵᱚᱱ ᱮᱦᱚᱵ ᱠᱮᱜᱼᱟ᱾ ᱟᱨ ᱟᱹᱰᱤ ᱡᱳᱨᱥᱳᱨ ᱱᱟᱦᱟᱜ ᱯᱩᱨᱟᱹ ᱜᱮ ᱢᱮᱱᱟᱜ ᱛᱟᱵᱚᱱᱟ ᱯᱨᱳᱜᱨᱟᱢ᱾ ᱟᱨ ᱧᱟᱯᱟᱢ ᱫᱚ ᱱᱟᱦᱟᱜ ᱟᱵᱚ ᱫᱚ ᱤᱱᱟᱹ ᱠᱚᱨᱮ ᱜᱮ, ᱡᱟᱛᱨᱟ ᱠᱚᱨᱮ ᱜᱮ᱾ ᱦᱳᱭ, ᱦᱳᱭ᱾ ᱧᱮᱯᱮᱞ ᱨᱚᱯᱚᱲ ᱦᱩᱭᱩᱜ ᱢᱟ, ᱡᱚᱛᱚ ᱠᱚ ᱛᱟᱵᱚᱱ ᱥᱮᱫᱟᱭ ᱡᱚᱴᱟᱣ ᱠᱚ, ᱡᱚᱛᱚ ᱠᱚ ᱛᱟᱵᱚᱱ᱾ ᱦᱳᱭ, ᱧᱟᱯᱟᱢ ᱢᱟᱵᱚᱱ᱾ ᱴᱷᱤᱠ ᱜᱮᱭᱟ, ᱱᱟᱯᱟᱭ ᱜᱮ ᱢᱮᱱᱟᱜ ᱞᱮᱭᱟ᱾ ᱟᱥᱟᱭᱟᱞᱮ ᱡᱚᱛᱚ ᱜᱮ ᱢᱟ ᱱᱟᱯᱟᱭ ᱜᱮᱠᱚ ᱛᱟᱦᱮᱸ ᱦᱟᱛᱟᱲᱚᱜ ᱢᱟ᱾ ᱴᱷᱤᱠ᱾ ᱴᱷᱤᱠ ᱜᱮᱭᱟ, ᱢᱟ᱾ ᱱᱚᱛᱮ ᱨᱮ ᱢᱮᱱᱟᱭᱟ ᱵᱷᱚᱴᱚ ᱫᱟ, ᱥᱟᱢᱟᱱ ᱠᱚᱭ ᱥᱟᱢᱴᱟᱣᱮᱫ ᱛᱟᱭᱟ᱾ ᱪᱮᱫ ᱞᱮᱠᱟ ᱵᱷᱚᱴᱚ ᱫᱟ? ᱦᱮᱸ᱾ ᱛᱮᱦᱮᱧ ᱯᱷᱟᱥᱴ ᱱᱟᱭᱤᱴ ᱪᱮᱫ ᱞᱮᱠᱟ ᱵᱩᱡᱷᱟᱹᱣ ᱮᱱᱟ? ᱯᱷᱟᱥᱴ ᱱᱟᱭᱤᱴ ᱡᱟᱛᱨᱟ ᱫᱚ, ᱚᱱᱟ ᱫᱚ ᱟᱞᱮ ᱫᱚ ᱱᱟᱦᱟᱜ ᱵᱟᱞᱮ ᱞᱟᱹᱭ ᱫᱟᱲᱮᱭᱟᱜᱼᱟ, ᱡᱟᱦᱟᱸᱭ ᱠᱚ ᱧᱮᱞ ᱠᱮᱜᱼᱟ ᱩᱱᱠᱩ ᱠᱚ ᱞᱟᱹᱭ ᱫᱟᱲᱮᱭᱟᱜᱼᱟ ᱪᱮᱫ ᱞᱮᱠᱟ ᱦᱳᱭ, ᱦᱩᱭᱱᱟ ᱢᱮᱱᱛᱮ᱾ ᱵᱟᱝᱟ, ᱟᱯᱮ ᱠᱚᱨᱟᱣ ᱡᱚᱠᱷᱚᱱ ᱪᱮᱫ ᱞᱮᱠᱟ ᱯᱮ ᱵᱩᱡᱷᱟᱹᱣ ᱠᱮᱜᱼᱟ? ᱟᱫᱚ ᱡᱮᱦᱮᱛᱩ ᱯᱳᱭᱞᱳ ᱱᱟᱭᱤᱴ ᱠᱟᱱᱟ, ᱟᱞᱮ ᱡᱟᱦᱟᱸ ᱛᱤᱱᱟᱹᱝ ᱚᱰᱤᱭᱮᱱᱥ ᱠᱚ ᱮᱢᱚᱜ ᱠᱟᱛᱷᱟ ᱩᱱᱟᱹᱜ ᱢᱟ ᱵᱟᱞᱮ ᱮᱢ ᱫᱟᱲᱮᱭᱟᱫ ᱠᱚᱜᱮᱭᱟ, ᱟᱞᱮ ᱠᱟᱹᱴᱤᱡ ᱚᱯᱥᱳᱥ ᱛᱟᱦᱮᱸᱭᱮᱱᱟ ᱮᱛᱚ᱾ ᱦᱳᱭ, ᱦᱳᱭ, ᱦᱳᱭ᱾ ᱢᱟᱱᱮ ᱤᱭᱟᱹ ᱨᱮ᱾ ᱯᱷᱟᱥᱴ ᱱᱟᱭᱤᱴ ᱫᱚ ᱚᱱᱠᱟᱜ ᱜᱮᱭᱟ᱾ ᱦᱳᱭ᱾ ᱡᱟᱦᱟᱸᱭ ᱠᱚᱵᱚ ᱧᱮᱞ ᱟᱠᱟᱫ ᱩᱱᱠᱩ ᱠᱚᱦᱚᱸ ᱟᱞᱚ ᱵᱚ ᱟᱹᱲᱤᱥᱚᱜ ᱢᱟ᱾ ᱫᱚᱦᱲᱟ ᱱᱟᱦᱟᱜ᱾ ᱫᱩᱥᱨᱟᱹ ᱟᱨ 8 ᱫᱤᱱ ᱯᱚᱨᱮ ᱱᱚᱣᱟ ᱵᱳᱭ ᱧᱮᱞ ᱯᱮ᱾ ᱦᱳᱭ᱾ ᱱᱤᱦᱟᱹᱛᱤ ᱡᱟᱦᱟᱸ ᱞᱮᱠᱟ ᱦᱩᱭᱩᱜ ᱠᱟᱛᱷᱟ ᱤᱱᱟᱹᱜ ᱠᱚᱨᱟᱣ ᱠᱟᱛᱮ ᱞᱮ ᱫᱮᱠᱷᱟᱣ ᱫᱟᱲᱮᱭᱟᱯᱮᱭᱟ᱾ ᱴᱷᱤᱠ᱾ ᱟᱫᱚ ᱢᱟᱱᱮ ᱡᱷᱚᱛᱚ ᱟᱨᱴᱤᱥᱴ ᱠᱚ ᱥᱟᱞᱟᱜ ᱫᱚ ᱵᱟᱹᱞᱤᱧ ᱨᱚᱯᱚᱲ ᱫᱟᱲᱮᱭᱟᱫᱟ, ᱪᱮᱫᱟᱜ ᱱᱟᱦᱟᱜ ᱥᱴᱩᱰᱤᱭᱳ ᱨᱮ ᱠᱟᱹᱢᱤ ᱢᱮᱱᱟᱜᱼᱟ ᱟᱹᱰᱤ ᱜᱟᱱ᱾ ᱟᱨ ᱱᱚᱜᱼᱚᱭ ᱥᱴᱩᱰᱤᱭᱳ ᱞᱤᱧ ᱥᱮᱴᱮᱨ ᱩᱛᱟᱹᱨ ᱮᱱᱟ, ᱨᱚᱢᱮᱥ ᱵᱟᱹᱵᱩ ᱛᱟᱹᱞᱤᱧ ᱞᱤᱧ ᱥᱮᱴᱮᱨ ᱮᱱᱟ᱾ ᱟᱫᱚ ᱱᱤᱛᱚᱜ ᱫᱚ ᱱᱟᱦᱟᱜ ᱠᱟᱹᱢᱤ ᱦᱩᱭᱩᱜᱼᱟ᱾ ᱪᱮᱫ ᱠᱚᱵᱚᱱ ᱠᱟᱹᱢᱤᱭᱟ? ᱟᱵᱚ? ᱦᱳᱭ᱾ ᱱᱤᱛᱚᱜ ᱵᱚᱱ ᱠᱟᱹᱢᱤᱭᱟ ᱥᱴᱩᱰᱤᱭᱳ ᱨᱮ ᱥᱮᱨᱮᱧ ᱨᱮᱠᱚᱨᱰᱤᱝ ᱢᱮᱱᱟᱜᱼᱟ᱾ ᱥᱮᱨᱮᱧ ᱫᱚ ᱦᱩᱭ ᱠᱟᱱᱟ ᱠᱤᱪᱷᱩ, ᱟᱨ ᱠᱤᱪᱷᱩ ᱵᱷᱳᱠᱟᱞ ᱰᱟᱵᱤᱝ ᱢᱮᱱᱟᱜᱼᱟ᱾ ᱛᱚ ᱫᱚᱢᱮ ᱨᱟᱵᱟᱝ ᱠᱤᱫᱤᱧᱟ᱾ ᱰᱨᱟᱢᱟ ᱫᱚᱧ ᱧᱮᱞ ᱟᱠᱟᱫᱼᱟ, ᱛᱚ ᱚᱸᱰᱮ ᱫᱚ ᱵᱟᱹᱧ ᱛᱟᱦᱮᱸ ᱠᱟᱱᱟ ᱵᱷᱤᱰᱤᱭᱳ ᱨᱮᱫᱚ᱾ ᱟᱨ ᱪᱮᱫ ᱠᱚ ᱱᱟᱜ ᱵᱷᱤᱰᱤᱭᱳ ᱠᱟᱜᱼᱟᱭ ᱨᱚᱵᱤ ᱫᱟ, ᱚᱱᱟ ᱠᱚ ᱱᱚᱜᱼᱚᱭ ᱯᱮ ᱧᱮᱞᱮᱫ ᱜᱮᱭᱟ ᱱᱟᱜ, ᱦᱮᱸ ᱥᱮ᱾ ᱡᱟᱭᱦᱳᱠ, ᱢᱚᱴᱟᱢᱩᱴᱤ ᱠᱟᱹᱢᱤ ᱛᱟᱦᱮᱸᱭᱟ, ᱥᱮᱛᱟᱜ ᱱᱚᱜᱼᱚᱭ ᱞᱤᱧ ᱦᱮᱡ ᱮᱱᱟ, ᱡᱟᱹᱯᱤᱫ ᱠᱮᱜᱼᱟᱹᱧ ᱪᱮᱭᱟᱨ ᱨᱮᱜᱮ᱾ ᱟᱫᱚ ᱠᱤᱪᱷᱩ ᱜᱷᱟᱹᱲᱤᱡ ᱤᱧ ᱡᱟᱹᱯᱤᱫ ᱞᱮᱜᱼᱟ, ᱰᱨᱟᱢᱟᱧ ᱠᱩᱥᱤᱭᱟᱜᱼᱟ, ᱢᱟᱱᱮ 10 ᱵᱚᱪᱷᱚᱨ ᱜᱟᱱ ᱯᱚᱨᱮᱧ ᱧᱮᱞᱮᱜᱼᱟ ᱰᱨᱟᱢᱟ ᱫᱚ᱾ 10 ᱵᱚᱪᱷᱚᱨ, ᱦᱮᱸ? 10 ᱵᱚᱪᱷᱚᱨ ᱦᱩᱭᱱᱟ᱾ ᱛᱚ ᱯᱮᱦᱞᱤ ᱵᱟᱨ ᱱᱚᱜᱼᱚᱭ ᱨᱚᱵᱤ ᱫᱟ ᱛᱮᱞᱤᱧ ᱪᱟᱞᱟᱣ ᱞᱮᱱᱟ ᱥᱴᱩᱰᱤᱭᱳ ᱨᱮ ᱠᱟᱹᱢᱤ ᱛᱟᱦᱮᱸ ᱤᱫᱤ ᱠᱟᱨᱚᱱ ᱛᱮ ᱟᱨᱚ ᱱᱚᱜᱼᱚᱭ ᱞᱤᱧ ᱦᱮᱡ ᱮᱱᱟ᱾ ᱡᱟᱭᱦᱳᱠ, ᱯᱷᱟᱥᱴ ᱯᱩᱭᱞᱩ ᱰᱨᱟᱢᱟ ᱱᱚᱣᱟ ᱜᱮ ᱮᱛᱚᱦᱚᱵ ᱠᱟᱱ ᱛᱟᱠᱚᱣᱟ, ᱦᱮᱸ ᱥᱮ? ᱦᱳᱭ, ᱯᱨᱚᱛᱷᱚᱢ᱾ ᱟᱹᱫᱤᱢ ᱚᱣᱟᱨ ᱡᱟᱨᱯᱟ ᱚᱯᱮᱨᱟ᱾ ᱛᱚ ᱡᱟᱭᱦᱳᱠ, ᱪᱚᱞᱚ ᱱᱚᱝᱠᱟ ᱜᱮ ᱟᱨᱚ ᱵᱞᱚᱜ ᱵᱷᱤᱰᱤᱭᱳ ᱨᱮ ᱟᱯᱮ ᱛᱟᱦᱮᱱ ᱯᱮ᱾ ᱛᱟᱠ ᱱᱮᱠᱥᱴ ᱟᱨᱚ ᱪᱮᱫ ᱠᱚ ᱮᱴᱟᱜ ᱯᱟᱨᱴᱤ ᱠᱚᱨᱮᱱᱟᱜ ᱵᱚᱱ ᱧᱮᱞᱟ᱾ ᱯᱟᱨᱴᱤ ᱠᱚᱨᱮᱱᱟᱜ ᱦᱚᱸᱵᱚᱱ ᱧᱮᱞᱟ, ᱟᱨᱚ ᱠᱟᱹᱢᱤ ᱠᱚᱵᱚᱱ